ᱜᱟᱛᱮ ᱠᱚ, ᱦᱚᱞᱟ ᱢᱟᱦᱱᱫᱮᱨ ᱠᱷᱚᱱ ᱮᱢᱚᱱᱮ ᱫᱟᱜ ᱫᱟ, ᱱᱚᱛᱮ ᱵᱟᱸᱫᱷ ᱯᱩᱠᱷᱨᱤ ᱢᱟ ᱯᱮᱨᱮᱡᱮᱜ ᱜᱮᱭᱟ, ᱚᱱᱟ ᱥᱟᱶᱛᱮ ᱨᱟᱪᱟ ᱠᱚᱨᱮᱱᱟᱜ ᱮᱢᱚᱱ ᱚᱵᱚᱥᱛᱟ, ᱞᱟᱹᱭᱟ ᱯᱮ ᱡᱟᱹᱱᱤᱡ ᱪᱚ ᱦᱳᱲᱳ ᱨᱚᱦᱚᱭ ᱜᱟᱱᱚᱜᱼᱟ᱾ ᱟᱨ ᱟᱥᱟᱲ ᱵᱚᱸᱜᱟ ᱠᱷᱟᱹᱛᱤᱨ ᱛᱮ ᱚᱲᱟᱜ ᱦᱚᱲ ᱵᱟᱲᱜᱮ ᱥᱮᱫ ᱠᱚ ᱥᱮᱱ ᱞᱮᱱᱟ, ᱚᱱᱛᱮ ᱠᱷᱚᱱ ᱠᱤ ᱱᱚᱝᱠᱟ ᱜᱚᱝᱜᱷᱟ ᱠᱚ ᱦᱟᱞᱟᱝ ᱟᱹᱜᱩ ᱠᱟᱜ ᱠᱚᱣᱟ᱾ ᱟᱯᱮ ᱥᱮᱫ ᱫᱚ ᱪᱮᱫ ᱠᱚ ᱞᱟᱹᱭ ᱠᱚᱣᱟ ᱵᱟᱹᱧ ᱵᱟᱲᱟᱭᱟ, ᱟᱞᱮ ᱥᱮᱫ ᱫᱚ ᱜᱚᱝᱜᱷᱟ ᱠᱚ ᱞᱟᱹᱭ ᱠᱚᱣᱟ᱾ ᱚᱱᱟ ᱛᱟᱭᱱᱚᱢ ᱱᱚᱸᱰᱮ ᱫᱟᱜ ᱮ ᱟᱹᱥᱩᱲ ᱠᱟᱜ ᱛᱮ ᱤᱧ ᱨᱮᱱ ᱴᱤᱢᱢᱮᱴ ᱟᱛᱮ ᱤᱧ ᱥᱮᱱ ᱮᱱᱟ ᱵᱟᱲᱜᱮ ᱥᱮᱫ᱾ ᱵᱟᱲᱜᱮ ᱥᱮᱫ ᱪᱟᱞᱟᱣ ᱠᱟᱛᱮ ᱞᱮ ᱧᱮᱞᱟ ᱵᱟᱸᱫᱷ ᱯᱩᱠᱷᱨᱤ ᱠᱚ ᱪᱮᱫ ᱞᱮᱠᱟ ᱯᱮᱨᱮᱡ ᱟᱠᱟᱱᱟ᱾ ᱟᱨ ᱜᱟᱛᱮ ᱠᱚ, ᱱᱚᱸᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱯᱮᱨᱮᱡ ᱟᱠᱟᱱᱟ ᱵᱟᱸᱫᱷ ᱠᱚ᱾ ᱟᱨ ᱱᱚᱣᱟ ᱫᱚ ᱟᱞᱮᱭᱟᱜ ᱚᱲᱟᱜ ᱫᱷᱟᱨᱮ ᱨᱮᱱᱟᱜ ᱵᱟᱸᱫᱷ ᱠᱟᱱᱟ᱾ ᱟᱨ ᱱᱚᱸᱰᱮ ᱯᱮ ᱧᱮᱞ ᱮᱫᱟ ᱵᱟᱲᱜᱮ ᱠᱚ ᱫᱤᱥᱟᱹ ᱜᱮ ᱵᱟᱭ ᱫᱤᱥᱟᱹᱜ ᱠᱟᱱᱟ᱾ ᱪᱮᱫ ᱯᱮ ᱞᱟᱹᱭᱟ ᱜᱟᱛᱮ ᱠᱚ, ᱢᱤᱫ ᱫᱤᱱ ᱦᱤᱞᱳᱜ ᱚᱲᱟᱜ ᱦᱚᱸ ᱰᱩᱵᱩᱡ ᱜᱚᱫᱚᱜᱼᱟ᱾ ᱚᱸᱰᱮ ᱠᱷᱚᱱ ᱠᱚᱭᱚᱜ ᱵᱟᱲᱟ ᱠᱟᱛᱮ ᱟᱞᱮ ᱞᱮ ᱥᱮᱱᱚᱜ ᱠᱟᱱᱟ ᱢᱮᱱ ᱡᱟᱭᱜᱟ, ᱡᱟᱦᱟᱸ ᱫᱚ ᱟᱞᱮᱭᱟᱜ ᱫᱷᱤᱨᱤ ᱵᱟᱸᱫᱷ᱾ ᱟᱨ ᱱᱚᱣᱟ ᱫᱷᱟᱨᱮ ᱵᱟᱲᱜᱮ ᱠᱚᱨᱮᱱᱟᱜ ᱦᱚᱸ ᱠᱷᱩᱵ ᱮᱠᱴᱟ ᱚᱵᱚᱥᱛᱟ ᱵᱷᱟᱜᱮ ᱫᱚ ᱵᱟᱝ ᱠᱟᱱᱟ, ᱪᱮᱫᱟᱜ ᱥᱮ ᱯᱩᱨᱟᱹ ᱠᱤ ᱯᱩᱨᱟᱹ ᱰᱩᱵᱩᱡ ᱪᱟᱵᱟ ᱟᱠᱟᱱᱟ ᱱᱚᱣᱟ ᱫᱷᱟᱨᱮ ᱵᱟᱲᱜᱮ ᱠᱚ᱾ ᱢᱮᱱᱫᱚ ᱡᱟᱦᱟᱸ ᱵᱟᱲᱜᱮ ᱨᱮ ᱦᱳᱲᱳ ᱨᱚᱦᱚᱭ ᱜᱟᱱ ᱠᱚᱜᱼᱟ, ᱚᱱᱟ ᱵᱟᱲᱜᱮ ᱨᱮ ᱦᱟᱹᱠᱩ ᱪᱟᱥ ᱦᱩᱭᱩᱜᱼᱟ᱾ ᱟᱫᱚ ᱟᱨ ᱡᱟᱦᱟᱱᱟᱜ ᱜᱮ ᱡᱟᱦᱟᱸ ᱞᱮᱠᱟ, ᱱᱤᱛᱚᱜ ᱞᱮ ᱦᱮᱡ ᱮᱱᱟ ᱢᱮᱱ ᱥᱯᱚᱴ᱾ ᱟᱨ ᱱᱚᱸᱰᱮ ᱡᱟᱭᱜᱟ ᱛᱤᱱᱟᱹᱜ ᱱᱚᱨᱢᱟᱞ ᱯᱮ ᱧᱮᱞ ᱮᱫᱟ, ᱩᱱᱟᱹᱜ ᱜᱮ ᱠᱷᱟᱛᱟᱨᱱᱟᱠ ᱜᱮᱭᱟ᱾ ᱟᱨ ᱱᱚᱸᱰᱮ ᱡᱟᱭᱜᱟ ᱵᱟᱹᱲᱤᱡ ᱞᱟᱹᱭ ᱞᱟᱹᱭ ᱛᱮᱜᱮ ᱱᱩᱭ ᱜᱤᱫᱽᱨᱟᱹ ᱚᱵᱚᱥᱛᱟ ᱧᱮᱞ ᱛᱟᱭ ᱯᱮ᱾ ᱱᱚᱸᱰᱮ ᱛᱤᱥ ᱠᱚᱨᱮ ᱪᱚ ᱠᱷᱟᱸᱡᱚ ᱟᱠᱟᱱᱟ, ᱵᱩᱡᱽ ᱜᱮ ᱵᱟᱞᱮ ᱧᱟᱢ ᱟᱠᱟᱫᱟ᱾ ᱟᱨ ᱱᱚᱣᱟ ᱠᱷᱟᱨᱟᱝ ᱨᱮ ᱫᱟᱜ ᱠᱚᱢ ᱛᱟᱦᱮᱸ ᱞᱮᱱ ᱛᱮ, ᱵᱟᱝᱠᱷᱟᱱ ᱫᱚ ᱰᱩᱵᱩᱡ ᱟᱬᱜᱚ ᱠᱚᱜᱼᱟᱭ᱾ ᱟᱨ ᱜᱟᱛᱮ ᱠᱚ, ᱚᱸᱰᱮ ᱠᱷᱚᱱ ᱨᱩᱣᱟᱹᱲ ᱥᱚᱢᱚᱭ ᱱᱚᱜᱼᱚ ᱱᱚᱝᱠᱟ ᱫᱟᱜ ᱠᱷᱚᱱ ᱠᱷᱤᱞᱰᱩ ᱵᱟᱲᱟᱭᱮᱫᱟ᱾ ᱚᱠᱚᱭ ᱵᱟᱲᱟᱭ ᱱᱚᱝᱠᱟ ᱢᱤᱫ ᱥᱚᱢᱚᱭ ᱫᱟᱜ ᱜᱮ ᱵᱟᱝ ᱵᱚᱱ ᱧᱟᱢᱟ᱾ ᱢᱟ ᱮᱱᱠᱷᱟᱱ ᱜᱟᱛᱮ ᱠᱚ, ᱥᱟᱵᱥᱠᱨᱟᱭᱤᱵ ᱛᱟᱵᱚᱱ ᱯᱮ᱾ ᱤᱧ ᱫᱚ ᱪᱟᱞᱟᱣ ᱦᱩᱭᱩᱜ ᱛᱤᱧᱟᱹ ᱠᱚᱢᱯᱤᱭᱩᱴᱟᱨ ᱠᱞᱟᱥ᱾ ᱢᱟ ᱮᱱᱠᱷᱟᱱ ᱡᱚᱦᱟᱨ ᱜᱮ᱾